ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱠᱟᱛᱷᱟ ᱞᱟᱹᱜᱤᱫ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ᱾ ᱱᱤᱛ ᱡᱟᱦᱟᱸ ᱞᱮᱠᱟ ᱢᱤᱫᱴᱟᱝ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ ᱤᱭᱩᱱᱤᱯᱷᱚᱨᱢ ᱥᱤᱵᱤᱞ ᱠᱳᱰ, ᱚᱱᱟ ᱠᱚ ᱤᱫᱤ ᱠᱟᱛᱮ ᱵᱚᱱ ᱠᱟᱛᱷᱟ ᱞᱟᱹᱜᱤᱫ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱚᱢᱠᱮ ᱛᱟᱹᱠᱤᱱ, ᱡᱟᱦᱟᱸ ᱫᱚ ᱡᱮᱞᱟ ᱡᱚᱜᱚ ᱯᱟᱨᱜᱟᱱᱟ ᱢᱟᱹᱱ ᱫᱤᱞᱤᱯ ᱢᱟᱱᱰᱤ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱮᱠᱟᱞ᱾ ᱜᱚᱢᱠᱮ, ᱦᱚᱸᱜᱼᱚᱭ ᱡᱟᱦᱟᱸ ᱞᱮᱠᱟ ᱱᱤᱛᱚᱜ ᱦᱟᱸᱜ ᱤᱭᱩᱱᱤᱯᱷᱚᱨᱢ ᱥᱤᱵᱤᱞ ᱠᱳᱰ ᱞᱟᱹᱜᱩ ᱨᱮᱱᱟᱜ ᱪᱮᱥᱴᱟᱭᱮᱫᱟᱭ ᱥᱚᱨᱠᱟᱨ, ᱡᱟᱦᱟᱸ ᱫᱚ ᱵᱤᱡᱮᱯᱤ ᱥᱚᱨᱠᱟᱨ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱦᱮᱸ, ᱯᱩᱭᱞᱩ ᱛᱚ ᱟᱵᱚ ᱟᱹᱫᱤᱵᱟᱹᱥᱤ ᱦᱚᱲ ᱤᱭᱩᱥᱤᱥᱤ ᱵᱮᱯᱟᱨ ᱛᱮᱫᱚ ᱵᱟᱝ ᱠᱚ ᱵᱟᱲᱟᱭᱟ᱾ ᱚᱱᱟ ᱪᱮᱫ ᱡᱤᱱᱤᱥ ᱠᱟᱱᱟ, ᱪᱮᱫ ᱞᱮᱠᱟ ᱦᱩᱭ ᱫᱟᱲᱮᱭᱟᱜᱼᱟ, ᱚᱠᱟ ᱠᱷᱚᱱᱟᱜ ᱚᱠᱟᱨᱮ ᱪᱟᱞᱟᱣ ᱫᱟᱲᱮᱭᱟᱜᱼᱟ᱾ ᱟᱫᱚ ᱱᱚᱣᱟ ᱟᱵᱚ ᱵᱟᱝ ᱵᱩᱡᱷᱟᱹᱣᱟᱱ ᱢᱩᱨᱩᱠ ᱥᱩᱨᱩᱠ ᱢᱟᱹᱱᱢᱤ ᱠᱚᱴᱷᱮᱱ ᱟᱵᱚ ᱡᱟᱦᱟᱸᱭ ᱠᱚᱵᱚᱱ ᱵᱟᱲᱟᱭᱟ, ᱛᱮᱦᱮᱧ ᱵᱤᱵᱷᱤᱱᱱᱚ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ, ᱩᱱᱠᱩ ᱡᱚᱛᱚ ᱦᱚᱲ ᱜᱮ ᱤᱭᱩᱱᱟᱭᱴᱮᱰ ᱠᱟᱛᱮᱫ ᱜᱮ ᱱᱚᱣᱟ ᱨᱮᱱᱟᱜ ᱵᱤᱨᱳᱫᱷ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱱᱚᱣᱟ ᱡᱩᱫᱤ ᱵᱟᱵᱚᱱ ᱵᱤᱨᱳᱫᱷᱟ, ᱛᱟᱦᱚᱞᱮ ᱠᱷᱟᱱ ᱫᱚ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜ ᱛᱟᱵᱚᱱᱟ, ᱵᱟᱵᱟ ᱥᱟᱦᱮᱵᱽ ᱟᱢᱵᱮᱫᱠᱚᱨ ᱡᱟᱦᱟᱸ ᱥᱚᱝᱵᱤᱫᱷᱟᱱ ᱨᱮ ᱡᱟᱦᱟᱸ ᱡᱟᱦᱟᱸ ᱟᱹᱭᱫᱟᱹᱨ ᱨᱮᱱᱟᱜ ᱠᱟᱛᱷᱟ, ᱢᱳᱣᱞᱤᱠ ᱚᱫᱷᱤᱠᱟᱨ ᱠᱚ ᱮᱢ ᱦᱚᱴᱚ ᱟᱠᱟᱫ ᱵᱚᱱᱟ, ᱚᱱᱟ ᱢᱤᱫ ᱢᱤᱫ ᱛᱮ ᱡᱷᱚᱛᱚ ᱜᱮᱵᱚᱱ ᱟᱫᱟ ᱪᱟᱵᱟ ᱩᱛᱟᱹᱨᱚᱜᱼᱟ ᱵᱚᱱ᱾ ᱮᱠᱟᱞ᱾ ᱜᱚᱢᱠᱮ, ᱡᱟᱦᱟᱸ ᱞᱮᱠᱟ ᱵᱤᱱ ᱢᱮᱱ ᱠᱮᱫᱟ ᱵᱤᱨᱳᱫᱷ ᱨᱮᱱᱟᱜ ᱠᱟᱛᱷᱟ, ᱮᱱᱠᱷᱟᱱ ᱡᱟᱦᱟᱸ ᱞᱮᱠᱟ ᱢᱟ ᱧᱮᱞᱚᱜ ᱠᱟᱱᱟ ᱢᱩᱥᱞᱤᱢ ᱠᱚ ᱚᱱᱟ ᱥᱟᱶᱛᱮ ᱟᱹᱫᱤᱵᱟᱹᱥᱤ ᱠᱚ ᱱᱚᱣᱟ ᱤᱭᱩᱱᱤᱯᱷᱚᱨᱢ ᱥᱤᱵᱤᱞ ᱠᱳᱰ ᱨᱮᱭᱟᱜ ᱠᱚ ᱵᱤᱨᱳᱫᱷᱮᱜᱼᱟ, ᱮᱱᱠᱷᱟᱱ ᱛᱮᱦᱮᱧ ᱤᱭᱩᱱᱤᱯᱷᱚᱨᱢ ᱥᱤᱵᱤᱞ ᱠᱳᱰ ᱨᱮᱱᱟᱜ ᱪᱮᱫᱟᱜ ᱵᱤᱨᱳᱫᱷ ᱞᱟᱹᱠᱛᱤ ᱠᱟᱱ ᱛᱟᱵᱚᱱᱟ? ᱟᱨ ᱱᱤᱛᱜᱤᱧ ᱞᱟᱹᱭ ᱠᱮᱫᱟ ᱡᱟᱦᱟᱸ ᱠᱟᱛᱷᱟ ᱫᱚ, ᱡᱮ ᱵᱟᱵᱟ ᱥᱟᱦᱮᱵᱽ ᱟᱢᱵᱮᱫᱠᱚᱨ ᱡᱟᱦᱟᱸ ᱥᱚᱝᱵᱤᱫᱷᱟᱱ ᱨᱮᱱᱟᱜ ᱚᱱᱟ ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱨᱮᱱᱟᱜ ᱠᱟᱛᱷᱟ ᱠᱚᱭ ᱮᱢ ᱟᱠᱟᱫ ᱵᱚᱱᱟᱭ, ᱚᱱᱟ ᱚᱫᱷᱤᱠᱟᱨ ᱠᱷᱚᱨᱵᱚ ᱩᱛᱟᱹᱨᱚᱜᱼᱟ, ᱪᱟᱵᱟ ᱩᱛᱟᱹᱨᱚᱜᱼᱟ᱾ ᱟᱵᱚ ᱚᱸᱰᱮ ᱡᱟᱦᱟᱸ ᱡᱟᱦᱟᱸ ᱠᱚ ᱱᱤᱛᱚᱜ ᱦᱟᱥᱟ ᱡᱟᱭᱜᱟ ᱠᱚ ᱢᱮᱱᱟᱜ ᱛᱟᱵᱚᱱᱟ, ᱡᱮᱴᱩᱠᱩ ᱵᱚᱱ ᱵᱟᱧᱪᱟᱣ ᱫᱚᱦᱚ ᱟᱠᱟᱫᱟ, ᱮᱠ ᱛᱚ ᱚ-ᱟᱹᱫᱤᱵᱟᱹᱥᱤ ᱠᱚ ᱟᱵᱚᱣᱟᱜ ᱡᱟᱭᱜᱟ ᱦᱟᱛᱟᱣ ᱨᱮᱱᱟᱜ ᱟᱹᱭᱫᱟᱹᱨ ᱜᱮ ᱵᱟᱹᱱᱩᱜ ᱟᱱ ᱛᱟᱠᱚᱣᱟ᱾ CNT, SPT act ᱟᱹᱭᱤᱱ ᱫᱟᱨᱟᱭ ᱛᱮ ᱡᱟᱦᱟᱸ ᱟᱵᱚᱣᱟᱜ ᱦᱟᱥᱟ ᱮᱴᱟᱜ ᱚ-ᱟᱹᱫᱤᱵᱟᱹᱥᱤ ᱠᱚᱣᱟᱜ ᱛᱤᱨᱮ ᱵᱟᱝ ᱪᱟᱞᱟᱜ ᱨᱮᱱᱟᱜ ᱠᱟᱛᱷᱟ ᱠᱟᱱᱟ᱾ ᱮᱱᱛᱮ ᱨᱮᱦᱚᱸ ᱵᱤᱥᱮᱥ ᱟᱹᱭᱤᱱ ᱯᱨᱚᱭᱳᱜᱽ ᱠᱟᱛᱮ, ᱡᱟᱦᱟᱸ ᱫᱚ ᱢᱮᱡᱤᱥᱴᱨᱮᱴ ᱞᱮᱵᱮᱞ ᱠᱷᱚᱱᱟᱜ ᱯᱟᱨᱢᱤᱥᱚᱱ ᱦᱟᱛᱟᱣ ᱠᱟᱛᱮ ᱟᱵᱚᱣᱟᱜ ᱛᱤ ᱠᱷᱚᱱᱟᱜ ᱮᱴᱟᱜ ᱛᱤ ᱥᱮᱫ ᱜᱮ ᱦᱟᱥᱟ ᱡᱟᱭᱜᱟ ᱪᱟᱞᱟᱜ ᱠᱟᱱ ᱜᱮᱭᱟ᱾ ᱤᱱᱟᱹ ᱯᱚᱨᱮ ᱱᱚᱣᱟ ᱥᱤᱵᱤᱞ ᱠᱳᱰ ᱦᱩᱭ ᱞᱮᱱᱠᱷᱟᱱ, ᱡᱟᱦᱟᱸ ᱱᱤᱛᱚᱜ ᱱᱟᱦᱟᱜ ᱚᱠᱟ ᱠᱚ ᱦᱚᱭᱛᱚ ᱥᱮᱴᱮᱞᱟᱭᱤᱴ ᱢᱟᱫᱽᱫᱷᱚᱢ ᱛᱮ ᱱᱤᱛᱚᱜ ᱧᱮᱞᱚᱜ ᱠᱟᱱᱟ, ᱡᱟᱦᱟᱸ ᱠᱷᱚᱱᱤᱡᱽ ᱥᱚᱢᱯᱚᱫ ᱠᱚ ᱢᱮᱱᱟᱜᱼᱟ, ᱫᱟᱜ ᱫᱚᱨᱭᱟ ᱠᱚ ᱢᱮᱱᱟᱜᱼᱟ, ᱚᱱᱟ ᱠᱚᱫᱚ ᱡᱷᱚᱛᱚ ᱮᱠᱫᱚᱢ ᱟᱹᱫᱤᱵᱟᱹᱥᱤ ᱡᱟᱭᱜᱟ ᱪᱮᱛᱟᱱ ᱨᱮᱜᱮ ᱡᱟᱹᱥᱛᱤ ᱠᱟᱭᱛᱮ᱾ ᱟᱫᱚ ᱱᱚᱣᱟ ᱡᱟᱭᱜᱟ ᱠᱚ ᱱᱤᱛᱚᱜ ᱥᱚᱨᱠᱟᱨ ᱦᱚᱭᱛᱚ ᱵᱟᱭ ᱦᱟᱛᱟᱣ ᱫᱟᱲᱮᱭᱟᱜ ᱠᱟᱱᱟ, ᱟᱹᱫᱤᱵᱟᱹᱥᱤ ᱠᱚ ᱵᱟᱭ ᱦᱟᱛᱟᱣ ᱫᱟᱲᱮᱭᱟᱜ ᱠᱟᱱᱟ᱾ ᱱᱚᱣᱟ ᱟᱭᱤᱱ ᱞᱟᱹᱜᱩ ᱞᱮᱱᱠᱷᱟᱱ ᱜᱮ ᱛᱟᱦᱚᱞᱮ ᱠᱷᱟᱱ ᱫᱚ ᱩᱱᱠᱩ ᱥᱮᱬᱟ ᱥᱮᱬᱟ ᱡᱟᱦᱟᱸ ᱠᱳᱢᱯᱟᱱᱤ ᱠᱚ ᱢᱮᱱᱟᱜ ᱠᱚᱣᱟ, ᱟᱫᱟᱱᱤ ᱞᱮᱠᱟᱱ ᱠᱚ, ᱟᱢᱵᱟᱱᱤ ᱞᱮᱠᱟᱱ ᱠᱚ, ᱟᱨᱦᱚᱸ ᱥᱮᱬᱟ ᱥᱮᱬᱟ ᱡᱟᱦᱟᱸᱭ ᱠᱚ ᱢᱮᱱᱟᱜ ᱠᱚᱣᱟ, ᱩᱱᱠᱩ ᱚᱱᱟ ᱡᱟᱭᱜᱟ ᱪᱮᱛᱟᱱ ᱨᱮ ᱦᱚᱠ ᱟᱹᱭᱫᱟᱹᱨ ᱠᱚ ᱵᱟᱹᱭᱥᱟᱹᱣᱟ᱾ ᱟᱨ ᱟᱵᱚ ᱫᱚ ᱚᱱᱟ ᱦᱟᱥᱟ ᱡᱟᱭᱜᱟ ᱠᱷᱚᱱᱟᱜ ᱠᱚ ᱪᱩᱰᱟᱹᱨ ᱵᱚᱱ ᱛᱮ ᱟᱵᱚ ᱫᱚ ᱟᱨᱚ ᱥᱮ ᱱᱟᱢᱟᱞ ᱜᱷᱟᱴᱟᱞ ᱚᱠᱟ ᱥᱮᱫ ᱨᱮᱪᱚ ᱱᱟᱜ ᱵᱚᱱ ᱛᱟᱦᱮᱱᱟ, ᱪᱮᱫ ᱚᱵᱚᱥᱛᱟ ᱨᱮᱵᱚᱱ ᱛᱟᱦᱮᱱᱟ, ᱚᱱᱟ ᱵᱟᱝ ᱞᱟᱹᱭ ᱜᱟᱱᱚᱜᱼᱟ᱾ ᱟᱨ ᱢᱤᱫᱴᱟᱝ ᱦᱩᱭᱩᱜ ᱠᱟᱱ ᱛᱟᱵᱚᱱᱟ, ᱛᱮᱦᱮᱧ ᱡᱟᱦᱟᱸᱭ ᱟᱵᱚᱣᱟᱜ ᱚᱱᱟ ᱠᱟᱥᱴᱚᱢᱟᱨᱤ ᱞᱚ ᱢᱮᱱᱟᱜ ᱛᱟᱵᱚᱱᱟ, ᱟᱵᱚ ᱟᱵᱚ ᱞᱮᱠᱟᱛᱮ ᱵᱚᱱ ᱮᱱᱮᱡ ᱥᱮᱨᱮᱧ ᱡᱚᱝ ᱠᱟᱱᱟ, ᱨᱚᱲ ᱞᱟᱸᱫᱟ ᱡᱚᱝ ᱠᱟᱱᱟ ᱵᱚᱱ, ᱵᱚᱸᱜᱟ ᱵᱩᱨᱩ ᱡᱚᱝ ᱠᱟᱱᱟ ᱵᱚᱱ, ᱵᱤᱦᱟ ᱵᱟᱯᱞᱟᱜ ᱠᱟᱱᱟ ᱵᱚᱱ, ᱟᱹᱱ ᱟᱹᱨᱤ ᱵᱚᱱ ᱛᱚᱞ ᱟᱠᱟᱫ ᱛᱟᱵᱚᱱᱟ᱾ ᱱᱚᱜᱼᱚ ᱱᱚᱣᱟ ᱠᱟᱥᱴᱚᱢᱟᱨᱤ ᱞᱚ ᱪᱮᱛᱟᱱ ᱨᱮ ᱟᱹᱰᱤ ᱢᱟᱨᱟᱝ ᱦᱚᱥᱛᱚᱠᱷᱮᱯ, ᱢᱟᱱᱮ ᱟᱫᱚ ᱱᱚᱣᱟ ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱵᱚᱱ ᱵᱟᱧᱪᱟᱣ ᱫᱚᱦᱚ ᱫᱟᱲᱮᱭᱟᱜᱼᱟ ᱥᱮ ᱵᱟᱝᱟ, ᱦᱮᱸ, ᱚᱱᱟ ᱫᱚ ᱮᱠᱫᱚᱢ ᱠᱷᱩᱵ ᱢᱟᱨᱟᱝ ᱯᱨᱚᱥᱱᱚ ᱛᱤᱸᱜᱩ ᱟᱠᱟᱱᱟ᱾ ᱮᱱᱠᱷᱟᱱ ᱜᱚᱢᱠᱮ, ᱱᱚᱣᱟ ᱤᱭᱩᱱᱤᱯᱷᱚᱨᱢ ᱥᱤᱵᱤᱞ ᱠᱳᱰ ᱦᱟᱸᱜ, ᱱᱚᱣᱟ ᱨᱮᱱᱟᱜ ᱡᱟᱦᱟᱸ ᱠᱩᱠᱞᱤ ᱠᱚ, ᱚᱱᱟ ᱞᱟᱦᱟ ᱤᱫᱤ ᱥᱮᱱ ᱞᱟᱦᱟ ᱨᱮᱜᱮ ᱦᱟᱸᱜ ᱢᱤᱫᱴᱟᱝ ᱠᱩᱠᱞᱤᱧ ᱫᱚᱦᱚᱭᱟ᱾ ᱱᱚᱣᱟ ᱤᱭᱩᱱᱤᱯᱷᱚᱨᱢ ᱥᱤᱵᱤᱞ ᱠᱳᱰ ᱫᱚ ᱪᱮᱫ ᱠᱟᱱᱟ ᱟᱨ ᱪᱮᱫᱟᱜ ᱱᱩᱱᱟᱹᱜ ᱢᱟᱨᱟᱝ ᱠᱷᱟᱛᱨᱟ ᱦᱤᱡᱩᱜ ᱠᱟᱱᱟ, ᱚᱱᱟ ᱤᱫᱤ ᱠᱟᱛᱮ ᱦᱟᱸᱜ ᱠᱟᱛᱷᱟ ᱦᱩᱭᱩᱜᱼᱟ᱾ ᱮᱱᱠᱷᱟᱱ ᱱᱚᱣᱟ ᱤᱭᱩᱱᱤᱯᱷᱚᱨᱢ ᱥᱤᱵᱤᱞ ᱠᱳᱰ ᱪᱮᱫ ᱠᱟᱱᱟ? ᱱᱚᱣᱟ ᱫᱚ ᱤᱭᱩᱱᱤᱯᱷᱚᱨᱢ ᱥᱤᱵᱤᱞ ᱠᱳᱰ ᱫᱚ ᱱᱚᱝᱠᱟᱱᱟᱜ ᱠᱟᱱᱟ, ᱢᱤᱫᱴᱟᱝ ᱢᱚᱱᱩᱵᱟᱫᱤ ᱥᱚᱝᱵᱤᱫᱷᱟᱱ ᱠᱚ ᱵᱮᱱᱟᱣ ᱮᱫᱟ, ᱡᱟᱦᱟᱸ ᱛᱮᱫᱚ RSS ᱥᱮ ᱦᱤᱱᱫᱩ ᱨᱟᱥᱴᱨᱚ ᱯᱚᱨᱤᱥᱚᱫ, ᱩᱱᱠᱩ ᱵᱷᱟᱨᱚᱛ ᱫᱤᱥᱚᱢ ᱨᱮ ᱢᱤᱫᱴᱟᱝ ᱦᱤᱱᱫᱩ ᱨᱟᱥᱴᱨᱚ ᱠᱚ ᱵᱮᱱᱟᱣ ᱨᱮᱱᱟᱜ ᱠᱩᱠᱢᱩ ᱠᱚ ᱧᱮᱞ ᱟᱠᱟᱫᱟ᱾ ᱟᱫᱚ ᱚᱱᱟ ᱦᱤᱱᱫᱩ ᱨᱟᱥᱴᱨᱚ ᱵᱮᱱᱟᱣ ᱨᱮ ᱛᱟᱦᱞᱮ ᱟᱵᱚᱣᱟᱜ ᱱᱚᱜᱼᱚᱭ ᱵᱟᱵᱟ ᱥᱟᱦᱮᱵᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱚᱱᱟᱨᱮ ᱡᱟᱦᱟᱸ ᱡᱟᱦᱟᱸ ᱢᱟᱱᱮ ST, SC, OBC ᱜᱟᱛᱟᱠ ᱨᱤᱱ ᱢᱟᱹᱱᱢᱤ ᱠᱚ ᱡᱟᱦᱟᱸ ᱦᱚᱠ ᱟᱹᱭᱫᱟᱹᱨ ᱨᱮ ᱠᱚ ᱮᱢᱟ ᱟᱠᱟᱫ ᱠᱚ ᱛᱟᱦᱮᱸᱫ, ᱚᱱᱟ ᱠᱚ ᱡᱷᱚᱛᱚ ᱜᱮ ᱮᱠᱫᱚᱢ ᱵᱟᱫᱚᱜᱼᱟ᱾ ᱡᱮᱢᱚᱱ ᱞᱟᱹᱭ ᱦᱩᱭᱩᱜ ᱠᱟᱱᱟ, ᱱᱟᱜᱟᱞᱮᱱᱰ ᱨᱮ ᱡᱟᱦᱟᱸ ᱡᱟᱦᱟᱸ ᱚᱫᱷᱤᱠᱟᱨ ᱠᱚ ᱢᱮᱱᱟᱜ ᱛᱟᱠᱚᱣᱟ, ᱡᱮᱦᱮᱛᱩ ᱚᱱᱟ ᱥᱤᱠᱥ ᱥᱤᱰᱩᱞ ᱮᱨᱤᱭᱟ ᱠᱟᱱᱟ, ᱡᱷᱟᱲᱠᱷᱚᱸᱰ ᱨᱮ ᱯᱷᱤᱯᱛᱷ ᱥᱤᱰᱩᱞ ᱮᱨᱤᱭᱟ ᱠᱟᱱᱟ, ᱚᱱᱟ ᱯᱷᱤᱯᱛᱷ ᱥᱤᱰᱩᱞ ᱟᱨ ᱥᱤᱠᱥ ᱥᱤᱰᱩᱞ ᱨᱮ ᱚᱸᱰᱮ ᱟᱹᱫᱤᱵᱟᱹᱥᱤ ᱠᱚᱣᱟᱜ ᱚᱫᱷᱤᱠᱟᱨ ᱨᱮᱱᱟᱜ ᱠᱟᱛᱷᱟ ᱚᱞ ᱢᱮᱱᱟᱜᱼᱟ᱾ ᱦᱮᱸ, ᱚᱱᱟ ᱚᱫᱷᱤᱠᱟᱨ ᱡᱷᱚᱛᱚ ᱪᱟᱵᱟᱜ ᱛᱟᱠᱚᱣᱟ, ᱵᱟᱝ ᱵᱚᱱ ᱥᱟᱵ ᱫᱚᱦᱚ ᱫᱟᱲᱮᱭᱟᱜᱼᱟ᱾ ᱤᱱᱟᱹ ᱵᱮᱜᱚᱨ ᱡᱟᱦᱟᱸ ᱵᱚᱱ ᱞᱟᱹᱭᱮᱜᱼᱟ ᱡᱮ ᱦᱚᱭᱛᱳ ᱵᱚᱛᱚᱨ ᱢᱮᱱᱟᱜᱼᱟ ᱵᱚᱱ ᱢᱩᱥᱞᱤᱢ ᱨᱟᱥᱴᱨᱚ ᱨᱮᱱᱟᱜ ᱵᱮᱵᱚᱥᱛᱷᱟ, ᱢᱩᱥᱞᱤᱢ ᱠᱚᱣᱟᱜ ᱡᱟᱹᱥᱛᱤ ᱠᱷᱚᱛᱤᱜᱨᱚᱥᱛᱚᱜᱼᱟ, ᱚᱱᱠᱟᱱᱟᱜ ᱫᱚ ᱤᱧᱟᱹᱜ ᱫᱚ ᱯᱟᱹᱛᱭᱟᱹᱣ ᱵᱟᱹᱱᱩᱜ ᱟᱱ ᱛᱤᱧᱟ᱾ ᱠᱟᱨᱚᱱ ᱢᱩᱥᱞᱤᱢ ᱫᱚ ᱱᱤᱛᱚᱜ ᱫᱚ ᱟᱠᱚᱣᱟᱜ ᱠᱟᱥᱴᱚᱢᱟᱨᱤ ᱞᱚ ᱠᱚᱫᱚ ᱚᱞᱨᱮᱰᱤ ᱠᱚ ᱵᱮᱱᱟᱣ ᱛᱚᱞ ᱫᱚᱦᱚ ᱟᱠᱟᱫᱟ᱾ ᱯᱷᱚᱞᱮ ᱟᱠᱚᱣᱟᱜ ᱡᱟᱦᱟᱸ ᱥᱟᱵᱷᱟᱵᱤᱠ ᱢᱮᱫ ᱛᱮ ᱧᱮᱞᱚᱜ ᱠᱟᱱᱟ ᱡᱮ ᱠᱷᱚᱛᱤ ᱦᱩᱭ ᱨᱮᱱᱟᱜ ᱠᱟᱛᱷᱟ ᱠᱟᱱᱟ, ᱩᱱᱟᱹᱝ ᱴᱟᱜ ᱫᱚ ᱵᱟᱝ ᱠᱷᱚᱛᱤᱜᱼᱟ᱾ ᱡᱟᱦᱟᱸ ᱫᱚ ᱟᱹᱫᱤᱵᱟᱹᱥᱤ ᱠᱚᱣᱟᱜ ᱠᱷᱚᱛᱤᱜᱼᱟ ᱛᱤᱱᱟᱹᱝ ᱜᱟᱱ, ᱩᱱᱟᱹᱝ ᱫᱚ ᱩᱱᱠᱩᱣᱟᱜ ᱫᱚ ᱵᱟᱝᱟ᱾ ᱚᱱᱟ ᱵᱮᱜᱚᱨ ᱦᱚᱸ ᱟᱠᱚ ᱱᱚᱝᱠᱟᱱᱟᱜ ᱥᱤᱪᱩᱭᱮᱥᱚᱱ ᱯᱟᱨᱚᱢ ᱞᱮᱠᱟᱱᱟᱜ ᱢᱟᱱᱮ ᱫᱟᱲᱮ ᱥᱟᱶᱛᱟ ᱛᱟᱞᱟ ᱨᱮᱠᱚ ᱵᱮᱱᱟᱣ ᱫᱚᱦᱚ ᱫᱟᱲᱮ ᱠᱟᱣᱟ, ᱤᱭᱩᱱᱟᱭᱴᱮᱰ ᱠᱚ ᱵᱮᱱᱟᱣ ᱫᱟᱲᱮ ᱠᱟᱣᱟ᱾ ᱟᱫᱚ ᱟᱹᱫᱤᱵᱟᱹᱥᱤ ᱫᱚ ᱚᱞᱚᱜ ᱯᱟᱲᱦᱟᱣ ᱛᱮᱵᱚᱱ ᱠᱷᱟᱴᱚ ᱜᱮᱭᱟ, ᱵᱩᱡᱷᱟᱹᱣ ᱥᱩᱡᱷᱟᱹᱣ ᱠᱚᱢ ᱵᱚᱱ ᱵᱩᱡᱷᱟᱹᱣ ᱥᱩᱡᱷᱟᱹᱣᱟ, ᱦᱮᱸ, ᱟᱨ ᱱᱟᱥᱮᱱᱟᱜ ᱛᱮᱜᱮ ᱵᱚᱱ ᱮᱲᱮᱜᱼᱟ, ᱟᱨ ᱦᱚᱲᱟᱜ ᱠᱟᱛᱷᱟ ᱛᱮᱦᱚᱸ ᱵᱚᱱ ᱵᱷᱩᱞᱟᱹᱜᱼᱟ ᱟᱹᱰᱤ ᱡᱟᱹᱥᱛᱤ᱾ ᱚᱱᱟᱛᱮ ᱟᱵᱚ ᱯᱚᱠᱠᱷᱮ ᱫᱚ ᱡᱷᱚᱛᱚ ᱠᱷᱚᱱᱟᱜ ᱢᱟᱨᱟᱝ ᱵᱚᱛᱚᱨ ᱠᱟᱱ ᱛᱟᱵᱚᱱᱟ ᱡᱮ ᱟᱵᱚ ᱱᱚᱣᱟ ᱫᱚ ᱮᱠᱫᱚᱢ ᱯᱩᱨᱟᱹ ᱪᱷᱤᱢ ᱪᱷᱟᱹᱛᱩᱨ ᱠᱟᱛᱮᱫ ᱟᱵᱚ ᱫᱚ ᱨᱮᱸᱜᱮᱡ ᱱᱟᱪᱟᱨ ᱦᱟᱱᱮ ᱱᱟᱢᱟᱞ ᱜᱷᱟᱴᱟᱞ ᱠᱟᱹᱢᱤ ᱨᱮᱱ ᱢᱟᱹᱱᱢᱤ ᱨᱮᱜᱮ ᱠᱚ ᱵᱮᱱᱟᱣ ᱫᱚᱦᱚ ᱵᱚᱱᱟ᱾ ᱮᱠᱟᱞ ᱜᱚᱝᱠᱮ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱢᱮᱱ ᱦᱩᱭᱩᱜ ᱠᱟᱱᱟ, ᱡᱟᱦᱟᱸ ᱞᱮᱠᱟ ᱠᱚ ᱢᱮᱱ ᱮᱫᱟ ᱠᱚ, ᱡᱮ ᱤᱭᱩᱱᱤᱯᱷᱚᱨᱢ ᱥᱤᱵᱤᱞ ᱠᱳᱰ ᱫᱚ ᱢᱤᱫ ᱟᱭᱤᱱ ᱥᱮ ᱢᱤᱫᱴᱟᱝ ᱫᱤᱥᱚᱢ ᱢᱤᱫᱴᱟᱝ ᱟᱭᱤᱱ, ᱮᱱᱠᱷᱟᱱ ᱥᱟᱱᱟᱢ ᱦᱚᱲᱟᱜ ᱚᱫᱷᱤᱠᱟᱨ ᱛᱚ ᱥᱚᱢᱟᱱᱚᱜᱼᱟ ᱢᱤᱫᱴᱟᱝ ᱫᱤᱥᱚᱢ, ᱛᱟᱦᱚᱞᱮ ᱚᱥᱩᱵᱤᱫᱷᱟ ᱚᱠᱟᱨᱮ? ᱡᱩᱫᱤ ᱡᱷᱚᱛᱚ ᱦᱚᱲ ᱥᱚᱢᱟᱱ ᱚᱫᱷᱤᱠᱟᱨ ᱠᱚ ᱧᱟᱢᱟ ᱠᱚ᱾ ᱟᱵᱚ ᱡᱮᱢᱚᱱ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱣᱟᱜ ᱫᱚ ᱟᱵᱚ ᱫᱚ ᱱᱤᱡᱚᱥᱥᱚ ᱵᱤᱦᱟ ᱵᱟᱯᱞᱟ ᱨᱮᱱᱟᱜ ᱨᱤᱛᱤ ᱱᱤᱛᱤ ᱢᱮᱱᱟᱜ ᱛᱟᱵᱚᱱᱟ᱾ ᱟᱫᱚ ᱟᱵᱚ ᱵᱚᱱ ᱢᱚᱱᱮᱭᱟ ᱡᱟᱦᱟᱸ ᱫᱚ ᱟᱹᱫᱤᱵᱟᱹᱥᱤ ᱞᱮᱠᱟᱛᱮ ᱡᱟᱦᱟᱸ ᱠᱟᱞᱪᱟᱨ ᱢᱮᱱᱟᱜ ᱛᱟᱵᱚᱱᱟ, ᱚᱱᱟ ᱡᱩᱫᱤ ᱟᱵᱚ ᱦᱤᱱᱫᱩᱛᱛᱚ ᱨᱮᱱᱟᱜ ᱵᱚᱱ ᱟᱹᱜᱩᱭᱟ, ᱛᱟᱦᱚᱞᱮ ᱠᱷᱟᱱ ᱫᱚ ᱱᱚᱜᱼᱚᱭ ᱡᱮ ᱟᱵᱚ ᱫᱮᱱᱟ ᱯᱟᱣᱱᱟ ᱨᱮᱱᱟᱜ ᱠᱟᱛᱷᱟ ᱵᱚᱱ ᱞᱟᱹᱭᱟ, ᱵᱤᱦᱟ ᱵᱟᱯᱞᱟ ᱨᱮ ᱥᱟᱥᱟᱝ ᱚᱡᱚᱜᱚᱜᱼᱟ ᱵᱚᱱ, ᱫᱮᱱᱟ ᱯᱟᱣᱱᱟ ᱵᱚᱱ ᱮᱯᱮᱢ ᱪᱟᱯᱟᱞᱚᱜᱼᱟ᱾ ᱫᱤᱠᱩ ᱠᱚᱣᱟᱜ ᱫᱚ ᱦᱚᱭᱛᱳ ᱱᱚᱜᱼᱚᱭ ᱯᱚᱱ ᱵᱮᱵᱚᱥᱛᱟ ᱢᱮᱱᱟᱜᱼᱟ, ᱠᱩᱲᱤ ᱜᱤᱫᱽᱨᱟᱹᱢ ᱡᱟᱶᱟᱭ ᱞᱮᱠᱷᱟᱱ ᱫᱚ ᱱᱤᱱᱟᱹᱝ ᱥᱮ ᱩᱱᱟᱹᱝ ᱯᱚᱱ ᱮᱢ ᱦᱩᱭᱩᱜ ᱛᱟᱢᱟ, ᱢᱮᱱᱠᱷᱟᱱ ᱟᱵᱚᱣᱟᱜ ᱨᱮᱫᱚ ᱚᱱᱟ ᱯᱚᱱ ᱨᱮᱱᱟᱜ ᱵᱮᱵᱚᱥᱛᱟ ᱵᱟᱹᱱᱩᱜ ᱟᱹᱱᱤᱡ᱾ ᱟᱵᱚ ᱫᱚᱵᱚᱱ ᱵᱚᱨᱚᱝ ᱠᱩᱲᱤ ᱜᱤᱫᱽᱨᱟᱹ ᱦᱟᱨᱟ ᱟᱠᱟᱫᱮᱭᱟ, ᱩᱱᱤᱜᱮ ᱟᱨᱦᱚᱸ ᱯᱚᱱᱮ ᱧᱟᱢᱟᱭ, ᱮᱸᱜᱟᱛ ᱟᱯᱟᱛ ᱩᱱᱠᱤᱱ ᱜᱮᱠᱤᱱ ᱚᱱᱟ ᱨᱮᱱᱟᱜ ᱦᱚᱠᱫᱟᱨ ᱠᱟᱱᱟ ᱠᱤᱱ, ᱞᱟᱹᱭᱟᱠᱤᱱ 3 ᱴᱟᱠᱟ, 5 ᱴᱟᱠᱟ, 7 ᱴᱟᱠᱟ, 12 ᱴᱟᱠᱟ ᱯᱚᱱ ᱨᱮᱱᱟᱜ ᱠᱟᱛᱷᱟ, ᱚᱱᱟ ᱡᱤᱱᱤᱥ ᱠᱚ ᱟᱨᱦᱚᱸ ᱵᱟᱝ ᱛᱟᱦᱮᱱ ᱛᱟᱵᱚᱱᱟ᱾ ᱛᱟᱨᱯᱚᱨᱮ ᱱᱚᱜᱼᱚᱭ ᱱᱟᱦᱟᱜ ᱟᱵᱚ ᱵᱚᱱ ᱪᱮᱫ ᱠᱟᱱᱟ, ᱯᱨᱚᱠᱨᱤᱛᱤᱵᱟᱫᱤ ᱢᱤᱫᱴᱟᱝ ᱤᱭᱟᱹ ᱠᱟᱱᱟ ᱵᱚᱱ, ᱵᱚᱸᱜᱟ ᱵᱩᱨᱩᱭᱟᱵᱚᱱ᱾ ᱢᱮᱱᱠᱷᱟᱱ ᱫᱤᱠᱩ ᱠᱚᱫᱚ ᱪᱤᱠᱟᱹᱭᱟᱠᱚ, ᱢᱩᱨᱛᱤ ᱨᱮᱱᱟᱜ ᱠᱚ ᱵᱚᱸᱜᱟ ᱵᱩᱨᱩᱭᱟ᱾ ᱟᱫᱚ ᱱᱚᱜᱼᱚᱭ ᱡᱮ ᱵᱚᱸᱜᱟ ᱵᱩᱨᱩ ᱟᱨ ᱟᱹᱨᱤᱪᱟᱹᱞᱤ, ᱚᱱᱮ ᱚᱱᱟ ᱠᱚ ᱮᱠᱫᱚᱢ ᱡᱷᱚᱛᱚ ᱜᱮ ᱱᱟᱦᱟᱜ ᱟᱫᱚ ᱢᱤᱫᱚᱜ ᱛᱟᱵᱚᱱᱟ᱾ ᱟᱫᱚ ᱱᱤᱛᱚᱜ ᱡᱟᱦᱟᱸᱭ ᱜᱮ ᱱᱟᱦᱟᱜ ᱟᱵᱚ ᱵᱚᱱ ᱞᱟᱹᱭᱮᱜᱼᱟ ᱡᱮ ᱮᱴᱟᱜ ᱜᱟᱛᱟᱠ ᱨᱮ ᱡᱩᱫᱤ ᱵᱤᱦᱟ ᱵᱟᱯᱞᱟ ᱞᱮᱱᱠᱷᱟᱱ ᱫᱚ ᱩᱱᱤ ᱡᱮ ᱡᱚᱢ ᱡᱟᱹᱛᱤ ᱨᱮᱱᱟᱜ ᱠᱟᱛᱷᱟ ᱵᱚᱱ ᱞᱟᱹᱭᱫᱟ, ᱥᱮ ᱩᱱᱤ ᱢᱮᱥᱟ ᱨᱮᱱᱟᱜ ᱠᱟᱛᱷᱟ ᱵᱚᱱ ᱞᱟᱹᱭᱮᱜᱼᱟ, ᱥᱮ ᱵᱟᱨᱜᱤᱞ ᱨᱮᱱᱟᱜ ᱠᱟᱛᱷᱟ ᱵᱚᱱ ᱞᱟᱹᱭᱮᱜᱼᱟ, ᱦᱟᱯᱮᱱ ᱫᱤᱱ ᱫᱚ ᱚᱱᱟ ᱫᱚ ᱟᱫᱚ ᱵᱟᱝ ᱛᱟᱦᱮᱱᱟ᱾ ᱟᱵᱚᱣᱟᱜ ᱥᱟᱶᱛᱟ ᱨᱮᱱᱟᱜ ᱥᱟᱠᱟᱢ ᱚᱲᱮᱡ ᱥᱤᱥᱴᱮᱢ ᱠᱚᱦᱚᱸ ᱵᱟᱝ ᱛᱟᱦᱮᱱᱟ᱾ ᱩᱱ ᱫᱚ ᱠᱳᱨᱴ ᱨᱮᱜᱮ ᱪᱟᱞᱟᱣ ᱠᱟᱛᱮ ᱩᱱᱤ ᱫᱚ ᱰᱤᱵᱷᱳᱨᱥ ᱮᱢ ᱦᱩᱭᱩᱜ ᱛᱟᱭᱟ᱾ ᱱᱚᱝᱠᱟᱱᱟᱜ ᱟᱭᱢᱟ ᱜᱚᱴᱟᱝ ᱢᱮᱱᱟᱜ ᱛᱟᱵᱚᱱᱟ, ᱡᱟᱦᱟᱸ ᱫᱚ ᱟᱵᱚ ᱛᱤᱥ ᱦᱚᱸ ᱤᱭᱩᱱᱟᱭᱴᱮᱰ ᱵᱟᱵᱚᱱ ᱟᱹᱜᱩ ᱫᱟᱲᱮᱭᱟᱜᱼᱟ, ᱢᱟᱱᱮ ᱫᱤᱠᱩ ᱠᱚ ᱥᱟᱞᱟᱜ ᱫᱚ ᱵᱟᱝᱵᱚᱱ ᱢᱤᱫ ᱫᱟᱲᱮᱭᱟᱜᱼᱟ᱾ ᱜᱚᱝᱠᱮ, ᱱᱚᱣᱟ ᱥᱟᱶᱛᱮ ᱱᱚᱣᱟ ᱦᱚᱸᱠᱚ ᱢᱮᱱ ᱮᱫᱟ ᱡᱮ ᱠᱩᱲᱤ ᱜᱤᱫᱽᱨᱟᱹ ᱠᱚ ᱥᱚᱢᱟᱱ ᱚᱫᱷᱤᱠᱟᱨ ᱵᱟᱠᱚ ᱧᱟᱢ ᱮᱫᱟ ᱥᱮ ᱠᱩᱲᱤ ᱜᱤᱫᱽᱨᱟᱹ ᱠᱚ ᱟᱠᱚᱣᱟᱜ ᱟᱹᱭᱫᱟᱹᱨ ᱵᱟᱠᱚ ᱧᱟᱢ ᱮᱫᱟ ᱠᱚ, ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱡᱷᱚᱛᱚ ᱠᱷᱚᱱᱟᱜ ᱥᱩᱠ ᱨᱮ ᱱᱟᱯᱟᱭ ᱨᱮ ᱢᱮᱱᱟᱜ ᱠᱚᱣᱟ ᱟᱵᱚ ᱟᱹᱫᱤᱵᱟᱹᱥᱤ ᱜᱟᱛᱟᱠ ᱨᱮᱱ ᱠᱩᱲᱤ ᱜᱤᱫᱽᱨᱟᱹ ᱠᱚᱜᱮ᱾ ᱱᱤᱛᱚᱜ ᱡᱩᱫᱤ ᱵᱚᱱ ᱞᱟᱹᱭᱟ ᱡᱮ ᱫᱤᱠᱩ ᱜᱟᱛᱟᱠ ᱨᱮᱱ ᱠᱩᱲᱤ ᱜᱤᱫᱽᱨᱟᱹ ᱠᱚᱠᱚ ᱡᱟᱶᱟᱭ ᱠᱟᱛᱮ ᱪᱮᱫ ᱚᱵᱚᱥᱛᱟ ᱦᱩᱭᱩᱜ ᱠᱟᱱ ᱛᱟᱠᱚᱣᱟ, ᱚᱠᱟ ᱨᱮᱠᱚ ᱯᱟᱹᱥᱤ ᱜᱚᱡᱚᱜ ᱠᱟᱱᱟ, ᱚᱠᱟ ᱨᱮᱠᱚ ᱞᱚ ᱜᱚᱡᱚᱜ ᱠᱟᱱᱟ, ᱚᱠᱟ ᱨᱮᱠᱚ ᱫᱟᱞ ᱜᱚᱡᱮᱫ ᱠᱚᱣᱟ, ᱚᱠᱟ ᱨᱮᱠᱚ ᱪᱩᱰᱟᱹᱨ ᱦᱚᱴᱚ ᱠᱟᱠᱚ ᱠᱟᱱᱟ, ᱵᱟᱹᱜᱤ ᱦᱚᱴᱚ ᱠᱟᱠᱚ ᱠᱟᱱᱟ᱾ ᱵᱷᱟᱨᱚᱛ ᱫᱤᱥᱚᱢ ᱨᱮᱱᱟᱜ ᱱᱩᱱᱟᱹᱝ ᱱᱩᱱᱟᱹᱝ ᱟᱭᱤᱱ ᱛᱟᱦᱮᱱ ᱛᱩᱞᱩᱡ ᱨᱮᱦᱚᱸ, ᱮᱱᱛᱮ ᱨᱮᱦᱚᱸ ᱩᱱᱠᱩ ᱱᱩᱱᱟᱹᱝ ᱠᱚ ᱱᱟᱦᱟᱪᱟᱨ ᱦᱚᱪᱚᱜ ᱠᱟᱱᱟ, ᱡᱟᱦᱟᱸ ᱫᱚ ᱦᱤᱥᱟᱹᱵ ᱵᱟᱦᱨᱮ, ᱵᱟᱵᱚᱱ ᱞᱟᱹᱭ ᱫᱟᱲᱮᱭᱟᱜᱼᱟ᱾ ᱮᱱᱠᱷᱟᱱ ᱚᱱᱟ ᱡᱟᱭᱜᱟ ᱠᱷᱚᱱᱟᱜ ᱟᱵᱚ ᱛᱮᱦᱮᱧ ᱡᱟᱦᱟᱸ ᱠᱤᱛᱟᱹ ᱯᱟᱹᱴᱭᱟᱹ ᱨᱮ ᱫᱩᱲᱩᱵ ᱠᱟᱛᱮ ᱵᱚᱱ ᱥᱚᱢᱟᱫᱷᱟᱱ ᱟᱹᱜᱩ ᱟᱠᱟᱫᱟ, ᱜᱟᱯᱟᱞᱢᱟᱨᱟᱣ ᱜᱚᱴᱟ ᱟᱠᱟᱫ ᱛᱮᱵᱚᱱ, ᱟᱵᱚ ᱵᱚᱱ ᱩᱱᱠᱩ ᱵᱚᱱ ᱠᱩᱥᱤᱵᱟᱥᱤ ᱛᱮᱵᱚᱱ ᱮᱢ ᱟᱠᱟᱫ ᱠᱚᱣᱟ᱾ ᱟᱵᱚ ᱜᱟᱛᱟᱠ ᱨᱮᱱ ᱠᱩᱲᱤ ᱜᱤᱫᱽᱨᱟᱹ ᱫᱚ ᱵᱟᱠᱚ ᱱᱟᱦᱟᱪᱟᱨ ᱦᱚᱪᱚᱜ ᱠᱟᱱᱟ, ᱥᱩᱞᱩᱠ ᱛᱮ ᱢᱮᱱᱟᱜ ᱠᱚᱣᱟ, ᱡᱟᱶᱟᱭ ᱚᱲᱟᱜ ᱨᱮ ᱢᱮᱱᱟᱜ ᱠᱚᱣᱟ᱾ ᱟᱨ ᱱᱚᱜᱼᱚᱭ ᱥᱚᱢᱟᱱ ᱚᱫᱷᱤᱠᱟᱨ ᱨᱮᱱᱟᱜ ᱡᱟᱦᱟᱸ ᱠᱟᱛᱷᱟ ᱵᱚᱱ ᱞᱟᱹᱭᱮᱜᱼᱟ, ᱚᱫᱷᱤᱠᱟᱨ ᱫᱚᱠᱚ ᱧᱟᱢ ᱜᱮᱭᱟ᱾ ᱟᱵᱚ ᱫᱚ ᱯᱟᱹᱦᱤᱞ ᱠᱷᱚᱱᱟᱜ ᱡᱟᱦᱟᱸ ᱨᱤᱛᱤ ᱢᱮᱱᱟᱜ ᱛᱟᱵᱚᱱᱟ, ᱵᱷᱤᱴᱟᱹ ᱨᱮᱱᱟᱜ ᱟᱹᱭᱫᱟᱹᱨ ᱵᱟᱫ ᱠᱟᱛᱮ ᱵᱟᱹᱠᱤ ᱦᱟᱥᱟ ᱡᱟᱭᱜᱟ ᱠᱷᱮᱛᱨᱮ ᱨᱮᱫᱚ ᱩᱱᱤ ᱦᱚᱸ ᱚᱫᱷᱤᱠᱟᱨᱮ ᱧᱟᱢᱟᱭ᱾ ᱠᱤᱱᱛᱩ ᱚᱱᱟ ᱵᱷᱤᱴᱟᱹ ᱦᱟᱥᱟ ᱠᱚᱫᱚ, ᱡᱟᱦᱟᱸ ᱠᱚᱫᱚ ᱵᱚᱸᱜᱟ ᱵᱩᱨᱩ ᱴᱷᱟᱶ ᱠᱟᱱ ᱛᱟᱵᱚᱱᱟ, ᱡᱟᱦᱟᱸ ᱠᱚᱨᱮ ᱫᱚᱵᱚᱱ ᱵᱚᱸᱜᱟ ᱵᱩᱨᱩᱭᱟ, ᱚᱲᱟᱜ ᱫᱩᱣᱟᱹᱨᱟᱵᱚᱱ, ᱵᱷᱤᱴᱟᱹ ᱵᱚᱱ ᱵᱮᱱᱟᱣᱟ, ᱱᱚᱣᱟ ᱠᱚᱫᱚ ᱠᱳᱱᱳ ᱢᱚᱛᱮ ᱜᱮ ᱮᱴᱟᱜ ᱚᱲᱟᱜ ᱨᱮ ᱠᱩᱲᱤ ᱜᱤᱫᱽᱨᱟᱹ ᱵᱚᱱ ᱡᱟᱶᱟᱭ ᱞᱮᱠᱷᱟᱱ ᱟᱫᱚ ᱮᱴᱟᱜ ᱵᱚᱝᱥᱚ ᱨᱮ ᱥᱮ ᱮᱴᱟᱜ ᱜᱟᱛᱟᱠ ᱨᱮᱭᱟᱜ ᱫᱚ ᱮᱢ ᱪᱟᱞ ᱫᱚ ᱢᱟᱱᱟ ᱜᱮ ᱛᱟᱵᱚᱱᱟ᱾ ᱚᱱᱟ ᱥᱟᱶᱛᱮ ᱜᱚᱝᱠᱮ, ᱠᱤᱪᱷᱩ ᱜᱷᱟᱹᱲᱤᱡ ᱞᱟᱦᱟᱨᱮ ᱡᱟᱦᱟᱸ ᱞᱮᱠᱟ ᱠᱟᱛᱷᱟ ᱵᱤᱱ ᱥᱟᱵ ᱨᱟᱠᱟᱵ ᱠᱮᱫᱟ, ᱡᱩᱫᱤ ᱱᱚᱣᱟ ᱤᱭᱩᱱᱤᱯᱷᱚᱨᱢ ᱥᱤᱵᱤᱞ ᱠᱳᱰ ᱞᱟᱹᱜᱩᱜᱼᱟ, ᱮᱱᱠᱷᱟᱱ ᱟᱵᱚᱱᱟᱜ ᱟᱭᱢᱟ ᱜᱟᱱ ᱜᱮ ᱦᱟᱸᱜ ᱟᱱᱟᱴ ᱨᱮᱱᱟᱜ ᱥᱟᱢᱟᱝ ᱫᱟᱯᱨᱟᱢ ᱦᱩᱭᱩᱜ ᱛᱟᱵᱚᱱᱟ᱾ ᱡᱟᱦᱟᱸ ᱞᱮᱠᱟ ᱫᱚ CNT, SPT ᱠᱷᱚᱱᱟᱜ ᱚᱱᱟ ᱟᱵᱚᱱᱟᱜ ᱦᱟᱥᱟ ᱡᱟᱭᱜᱟ ᱠᱷᱚᱱᱟᱜ ᱱᱚᱣᱟ ᱠᱚ ᱥᱟᱱᱟᱢᱟᱜ ᱨᱮᱡᱚᱜ ᱠᱟᱱ ᱛᱟᱵᱚᱱᱟ᱾ ᱛᱟᱦᱚᱞᱮ ᱦᱟᱯᱮᱱ ᱫᱤᱱ ᱨᱮ ᱡᱩᱫᱤ ᱱᱚᱣᱟ ᱤᱭᱩᱱᱤᱯᱷᱚᱨᱢ ᱥᱤᱵᱤᱞ ᱠᱳᱰ ᱞᱟᱹᱜᱩᱜᱼᱟ, ᱮᱱᱠᱷᱟᱱ ᱦᱟᱯᱮᱱ ᱫᱤᱱ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱴᱮᱯ ᱪᱮᱫ ᱦᱩᱭ ᱫᱟᱲᱮᱭᱟᱜᱼᱟ? ᱦᱮᱸ, ᱱᱚᱣᱟ ᱫᱚ ᱟᱹᱰᱤ ᱢᱟᱨᱟᱝ ᱤᱭᱟᱹ ᱠᱟᱱᱟ, ᱮᱠᱫᱚᱢ ᱠᱩᱠᱞᱤ ᱨᱮᱱᱟᱜ ᱠᱩᱠᱞᱤ, ᱢᱟᱱᱮ ᱟᱹᱰᱤ ᱢᱟᱨᱟᱝ ᱠᱩᱠᱞᱤ ᱠᱟᱱᱟ ᱥᱟᱱᱟᱢ ᱠᱚᱣᱟᱜ ᱜᱮ᱾ ᱛᱮᱦᱮᱧ ᱡᱩᱫᱤ ᱢᱟᱹᱡᱷᱤ ᱯᱟᱨᱜᱟᱱᱟ ᱢᱚᱦᱚᱞ ᱮᱠᱞᱟ ᱛᱮᱦᱚᱸ ᱵᱟᱭ ᱟᱴᱠᱟᱣ ᱫᱟᱲᱮᱭᱟᱜᱼᱟ᱾ ᱟᱹᱫᱤᱵᱟᱹᱥᱤ, ᱛᱟᱢᱟᱢ ᱟᱹᱫᱤᱵᱟᱹᱥᱤ ᱠᱚ ᱱᱚᱣᱟ ᱨᱮᱫᱚ ᱡᱩᱢᱤᱫ ᱦᱩᱭᱩᱜ ᱛᱟᱵᱚᱱᱟ᱾ ᱥᱮᱱᱴᱨᱟᱞ ᱜᱚᱵᱷᱢᱮᱱᱴ ᱨᱮ ᱟᱵᱚ ᱥᱩᱫᱷᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱤᱱᱟᱹᱝ ᱥᱴᱮᱴ ᱨᱮ ᱢᱮᱱᱟᱭᱟ? ᱩᱲᱤᱥᱥᱟ ᱨᱮ ᱢᱮᱱᱟᱭᱟ, ᱡᱷᱟᱲᱠᱷᱚᱸᱰ ᱨᱮ ᱢᱮᱱᱟᱭᱟ, ᱵᱮᱝᱜᱚᱞ ᱨᱮ ᱢᱮᱱᱟᱭᱟ ᱟᱨ ᱟᱥᱟᱢ ᱨᱮ ᱱᱟᱥᱮ ᱱᱟᱥᱮ ᱢᱮᱱᱟᱭᱟ᱾ ᱛᱟᱦᱞᱮ ᱱᱤᱠᱩ ᱥᱩᱢᱩᱝ ᱛᱮ ᱠᱤ ᱟᱨ ᱵᱷᱟᱨᱚᱛ ᱫᱤᱥᱚᱢ ᱨᱮᱱᱟᱜ ᱟᱭᱤᱱ ᱵᱟᱧᱪᱟᱣ ᱠᱚ ᱫᱟᱲᱮᱭᱟᱜᱼᱟ? ᱛᱟᱦᱞᱮ ᱮᱴᱟᱜ ᱮᱴᱟᱜ ᱟᱹᱫᱤᱵᱟᱹᱥᱤ ᱠᱚᱦᱚᱸ ᱡᱩᱫᱤ ᱱᱚᱣᱟ ᱨᱮ ᱜᱚᱲᱚ ᱵᱟᱠᱚ ᱛᱟᱦᱮᱱᱟ, ᱛᱟᱦᱞᱮ ᱠᱷᱟᱱ ᱫᱚ ᱱᱚᱣᱟ ᱫᱚ ᱠᱳᱱᱳ ᱢᱚᱛᱮ ᱵᱟᱹᱛᱤᱞ ᱦᱚᱪᱚ ᱵᱟᱝᱵᱚᱱ ᱫᱟᱲᱮᱭᱟᱜᱼᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱝᱜᱚᱞ ᱯᱚᱱᱚᱛ ᱨᱮᱫᱚ ᱢᱤᱫᱴᱟᱝ ᱚᱞ ᱟᱹᱫᱤᱵᱟᱹᱥᱤ ᱤᱭᱩᱱᱟᱭᱴᱮᱰ ᱯᱷᱳᱨᱟᱢ ᱮ ᱵᱮᱱᱟᱣ ᱟᱠᱟᱫᱟᱭ᱾ ᱮᱴᱟᱜ ᱮᱴᱟᱜ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱦᱚᱸᱭ ᱢᱤᱫ ᱟᱠᱟᱫ ᱠᱚᱣᱟ᱾ ᱚᱱᱟ ᱥᱟᱶ ᱥᱟᱶᱛᱮ ᱛᱮᱦᱮᱧ ᱪᱷᱚᱛᱨᱤᱥᱜᱚᱲ, ᱡᱟᱦᱟᱸ ᱠᱚᱨᱮ ᱫᱚ ᱡᱷᱚᱛᱚ ᱠᱷᱚᱱ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱩᱛᱛᱚᱨ ᱯᱨᱚᱫᱮᱥ, ᱛᱟᱨᱯᱚᱨᱮ ᱚᱱᱫᱷᱨᱚ ᱯᱨᱚᱫᱮᱥ, ᱱᱚᱣᱟ ᱠᱚᱨᱮ ᱢᱟ ᱮᱠᱫᱚᱢ 90% ᱞᱟᱹᱭ ᱞᱮᱠᱷᱟᱱ ᱟᱹᱫᱤᱵᱟᱹᱥᱤ ᱜᱟᱛᱟᱠ ᱨᱮᱱ ᱦᱚᱲ ᱜᱮ ᱠᱟᱱᱟ ᱠᱚ᱾ ᱟᱫᱚ ᱩᱱᱠᱩ ᱠᱚᱦᱚᱸ ᱱᱚᱣᱟ ᱨᱮ ᱥᱟᱢᱤᱞ ᱞᱟᱹᱠᱛᱤ ᱠᱟᱱ ᱛᱟᱵᱚᱱᱟ, ᱟᱹᱜᱩ ᱞᱟᱹᱠᱛᱤ ᱠᱟᱱ ᱛᱟᱵᱚᱱᱟ᱾ ᱡᱷᱚᱛᱚ ᱥᱴᱮᱴ ᱨᱤᱱ ᱟᱹᱫᱤᱵᱟᱹᱥᱤ ᱠᱚ ᱢᱤᱫ ᱠᱟᱛᱮ ᱡᱩᱫᱤ ᱦᱟᱱᱮ, ᱞᱟᱹᱭ ᱞᱮᱠᱷᱟᱱ ᱦᱚᱨᱤᱭᱟᱱᱟ, ᱯᱟᱧᱡᱟᱵᱽ ᱨᱮ ᱡᱟᱦᱟᱸ ᱠᱨᱤᱥᱤ ᱟᱭᱤᱱ ᱠᱚ ᱵᱟᱹᱛᱤᱞ ᱨᱮᱱᱟᱜ ᱠᱚ ᱟᱱᱫᱳᱞᱚᱱ ᱠᱮᱫᱟ, ᱚᱱᱠᱟ ᱜᱮ ᱡᱩᱫᱤ ᱟᱵᱚ ᱦᱚᱸ ᱞᱟᱜᱟᱛᱟᱨ ᱚᱦᱤᱝᱥᱚ ᱵᱷᱟᱵᱽ ᱛᱮ ᱵᱟᱵᱚᱱ ᱟᱱᱫᱳᱞᱚᱱᱟ, ᱛᱟᱦᱚᱞᱮ ᱠᱷᱟᱱ ᱫᱚ ᱱᱚᱣᱟ ᱵᱟᱹᱛᱤᱞ ᱦᱚᱪᱚ ᱡᱟᱹᱱᱤᱡ ᱠᱚᱴᱷᱤᱱ ᱜᱮ ᱛᱟᱵᱚᱱᱟ᱾ ᱚᱱᱟ ᱦᱤᱥᱟᱹᱵ ᱛᱮ ᱠᱟᱹᱢᱤ ᱦᱚᱨᱟ ᱫᱚ ᱪᱟᱞᱟᱜ ᱠᱟᱱ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱚᱛᱚ ᱠᱚ ᱫᱩ ᱫᱮᱞᱟ ᱟᱠᱚ ᱠᱟᱱᱟᱭ᱾ ᱦᱚᱞᱟ ᱢᱟᱦᱫᱮᱨ ᱜᱮᱞᱮ ᱜᱟᱞᱢᱟᱨᱟᱣ ᱞᱮᱱᱟ ᱤᱭᱩᱱᱟᱭᱴᱮᱰ ᱯᱷᱳᱨᱟᱢ ᱨᱮᱦᱚᱸ, ᱠᱟᱹᱢᱤ ᱦᱚᱨᱟ ᱥᱟᱵ ᱟᱠᱟᱱᱟ᱾ ᱠᱳᱞᱠᱟᱛᱟ ᱱᱟᱜᱟᱨ ᱨᱮ ᱦᱤᱡᱩᱜ ᱠᱟᱱ ᱫᱤᱱ ᱦᱤᱞᱳᱜ ᱟᱨᱦᱚᱸ ᱢᱟᱨᱟᱝ ᱡᱚᱢᱮᱞᱟᱭ ᱠᱟᱛᱮ ᱛᱮ ᱱᱚᱣᱟ ᱵᱚᱱ ᱵᱤᱨᱳᱫᱷ ᱵᱚᱱ ᱟᱹᱜᱩᱭᱟ, ᱚᱱᱠᱟᱱᱟᱜ ᱠᱟᱹᱢᱤ ᱠᱚᱨᱟ ᱠᱚᱦᱚᱸ ᱥᱟᱵ ᱟᱠᱟᱱᱟ᱾ ᱟᱨ ᱚᱱᱟ ᱥᱟᱶ ᱥᱟᱶᱛᱮ ᱱᱚᱜᱼᱚᱭ ᱯᱨᱚᱴᱮᱥᱴ ᱞᱮᱴᱟᱨ ᱟᱨ ᱰᱤᱮᱢ ᱢᱟᱫᱽᱫᱷᱚᱢ ᱛᱮ ᱚᱱᱟ ᱠᱚᱦᱚᱸ ᱮᱢᱚᱜ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱦᱤᱡᱩᱜ ᱠᱟᱱ ᱫᱤᱱ ᱨᱮᱫᱚ ᱫᱤᱞᱞᱤ ᱨᱮᱱᱟᱜ ᱫᱚᱨᱵᱟᱨ ᱨᱮ ᱱᱚᱣᱟ ᱯᱨᱚᱛᱤᱵᱟᱫ ᱨᱮᱱᱟᱜ ᱡᱟᱭᱜᱟ ᱵᱚᱱ ᱤᱫᱤ ᱞᱟᱹᱜᱤᱫᱚᱜ, ᱱᱚᱝᱠᱟᱭ ᱩᱭᱦᱟᱹᱨ ᱵᱷᱟᱵᱽᱱᱟ ᱟᱠᱟᱫᱟ᱾ ᱡᱟᱦᱟᱸ ᱞᱮᱠᱟ ᱜᱚᱢᱠᱮ ᱵᱤᱱ ᱢᱮᱱ ᱠᱮᱫᱟ, ᱚᱱᱟ ᱥᱟᱶᱛᱮ ᱱᱤᱛ ᱡᱟᱦᱟᱸ ᱞᱮᱠᱟ ᱧᱮᱞᱚᱜ ᱠᱟᱱᱟ, ᱡᱷᱟᱲᱠᱷᱚᱸᱰ ᱚᱱᱟ ᱥᱟᱶᱛᱮ ᱩᱲᱤᱥᱥᱟ ᱠᱚᱨᱮ ᱢᱟᱨᱟᱝ ᱢᱟᱨᱟᱝ ᱢᱤᱫ ᱡᱚᱢᱮᱞᱟᱭ ᱥᱟᱶᱛᱮ ᱢᱤᱫ ᱢᱟᱨᱟᱝ ᱧᱚᱜᱟᱜ ᱵᱤᱨᱳᱫᱷ ᱠᱚ ᱯᱨᱚᱫᱚᱨᱥᱚᱱ ᱮᱫᱟ᱾ ᱠᱤᱱᱛᱩ ᱚᱱᱟ ᱦᱤᱥᱟᱹᱵ ᱛᱮ ᱳᱭᱮᱥᱴ ᱵᱮᱝᱜᱚᱞ ᱨᱮ ᱡᱟᱦᱟᱸ ᱞᱮᱠᱟᱱᱟᱜ ᱱᱚᱝᱠᱟᱱᱟᱜ ᱵᱤᱨᱳᱫᱷ ᱯᱨᱚᱫᱚᱨᱥᱚᱱ ᱠᱚ ᱵᱟᱭ ᱧᱮᱞᱚᱜ ᱠᱟᱱᱟ, ᱱᱚᱣᱟ ᱤᱫᱤ ᱠᱟᱛᱮ ᱪᱮᱫ ᱵᱤᱱ ᱢᱮᱱᱟ? ᱳᱭᱮᱥᱴ ᱵᱮᱝᱜᱚᱞ ᱨᱮ ᱡᱮᱦᱮᱛᱩ ᱟᱹᱫᱤᱵᱟᱹᱥᱤ ᱤᱭᱩᱱᱟᱭᱴᱮᱰ ᱯᱷᱳᱨᱟᱢ ᱵᱮᱱᱟᱣ ᱟᱠᱟᱱᱟ, ᱚᱞ ᱟᱹᱫᱤᱵᱟᱹᱥᱤ ᱠᱚ ᱤᱫᱤ ᱠᱟᱛᱮ ᱢᱤᱫᱴᱟᱝ ᱯᱷᱳᱨᱟᱢ ᱞᱮ ᱵᱮᱱᱟᱣ ᱟᱠᱟᱫᱟ᱾ ᱟᱫᱚ ᱩᱱᱠᱩ ᱯᱷᱳᱨᱟᱢ ᱨᱮᱞᱮ ᱜᱟᱞᱢᱟᱨᱟᱣ ᱟᱠᱟᱫᱟ ᱱᱚᱣᱟ ᱪᱟᱞᱟᱣᱮᱱ ᱨᱚᱵᱤᱵᱟᱨ ᱜᱮ᱾ ᱟᱞᱮ ᱦᱚᱸ ᱢᱤᱫᱴᱟᱝ ᱠᱚᱨᱢᱚᱥᱩᱪᱤ ᱫᱚ ᱢᱟᱨᱟᱝ ᱢᱚᱥᱛᱚ ᱞᱮ ᱦᱟᱛᱟᱣ ᱟᱠᱟᱫᱟ᱾ ᱟᱨ ᱚᱱᱟ ᱥᱟᱶ ᱥᱟᱶᱛᱮ ᱞᱟᱹᱭ ᱦᱩᱭ ᱠᱟᱱ ᱛᱟᱦᱮᱸᱫ ᱡᱮ 14 ᱛᱟᱹᱨᱤᱠᱷ ᱨᱮᱱᱟᱜ, ᱛᱮᱦᱮᱧ ᱡᱩᱞᱟᱭ ᱨᱮᱱᱟᱜ 14 ᱛᱟᱹᱨᱤᱠᱷ ᱵᱷᱤᱛᱤᱨ ᱨᱮ ᱡᱩᱫᱤ ᱵᱤᱵᱷᱤᱱᱱᱚ ᱡᱟᱭᱜᱟ ᱠᱷᱚᱱᱟᱜ ᱯᱨᱚᱛᱤᱵᱟᱫ ᱥᱟᱠᱟᱢ ᱵᱟᱝ ᱥᱮᱴᱮᱨᱚᱜᱼᱟ, ᱚᱱᱟᱜᱮ ᱞᱟᱥᱴ ᱰᱮᱴ ᱛᱟᱦᱮᱸ ᱠᱟᱱᱟ, ᱚᱱᱟ ᱨᱮᱱᱟᱜ ᱠᱟᱹᱢᱤ ᱦᱚᱨᱟ ᱜᱮ ᱯᱩᱭᱞᱩ ᱫᱚ ᱪᱟᱞᱟᱣ ᱟᱠᱟᱱ ᱛᱟᱦᱮᱸᱫ, ᱮᱛᱚᱦᱚᱵ ᱟᱠᱟᱫᱟᱞᱮ᱾ ᱟᱫᱚ ᱚᱱᱟ ᱥᱟᱶ ᱥᱟᱶᱛᱮ ᱱᱟᱜ ᱦᱤᱡᱩᱜ ᱠᱟᱱ ᱰᱤᱮᱢ ᱰᱮᱯᱩᱴᱮᱥᱚᱱ ᱟᱨ ᱠᱳᱞᱠᱟᱛᱟ ᱞᱮᱠᱟᱱ ᱡᱟᱭᱜᱟ ᱨᱮ ᱨᱟᱥᱢᱩᱱᱤ ᱨᱮ ᱦᱚᱭᱛᱚ ᱡᱚᱢᱮᱞᱟᱭ ᱠᱚᱨᱮᱱᱟᱜ ᱠᱟᱛᱷᱟ ᱦᱚᱸᱞᱮ ᱩᱭᱦᱟᱹᱨ ᱟᱠᱟᱫᱟ᱾ ᱟᱫᱚ ᱞᱟᱹᱭ ᱦᱩᱭᱩᱜ ᱠᱟᱱᱟ ᱡᱮ ᱵᱤᱠᱠᱷᱤᱯᱛᱚ ᱵᱷᱟᱵᱛᱮ ᱩᱲᱤᱥᱥᱟ ᱨᱮ ᱵᱟ ᱮᱴᱟᱜ ᱮᱴᱟᱜ ᱡᱷᱟᱲᱠᱷᱚᱸᱰ ᱨᱮ ᱵᱤᱠᱠᱷᱤᱯᱛᱚ ᱵᱷᱟᱵᱛᱮ ᱟᱱᱫᱳᱞᱚᱱ ᱞᱮᱱᱠᱷᱟᱱ ᱫᱚ ᱱᱚᱣᱟ ᱴᱮᱠᱟᱣ ᱫᱟᱨᱟᱢ ᱫᱚ ᱢᱩᱥᱠᱤᱞ ᱜᱮᱭᱟ᱾ ᱡᱚᱛᱚᱠᱷᱚᱱ ᱯᱚᱨᱡᱚᱱᱛᱚ ᱵᱷᱟᱨᱚᱛ ᱫᱤᱥᱚᱢ ᱨᱤᱱ ᱟᱹᱫᱤᱵᱟᱹᱥᱤ ᱜᱟᱛᱟᱠ ᱨᱤᱱ ᱢᱟᱹᱱᱢᱤ ᱠᱚ ᱢᱤᱫᱴᱟᱝ ᱯᱷᱳᱨᱟᱢ ᱨᱮ ᱦᱮᱡ ᱠᱟᱛᱮ ᱱᱚᱣᱟ ᱨᱮᱱᱟᱜ ᱵᱤᱨᱳᱫᱷ ᱵᱟᱵᱚᱱ ᱠᱚᱨᱟᱣᱟ, ᱩᱱ ᱫᱷᱟᱹᱵᱤᱡ ᱫᱚ ᱠᱤᱱᱛᱩ ᱱᱚᱣᱟ ᱢᱟᱱᱮ ᱥᱟᱠᱥᱮᱥ ᱦᱚᱪᱚ ᱫᱚ ᱢᱩᱥᱠᱤᱞ ᱠᱟᱱᱟ, ᱥᱮ ᱱᱚᱣᱟ ᱢᱟᱱᱮ ᱴᱮᱠᱟᱣ ᱫᱟᱨᱟᱢ ᱫᱚ ᱦᱟᱨᱠᱮᱛ ᱠᱟᱱᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱵᱷᱤᱱᱱᱚ ᱥᱴᱮᱴ ᱨᱮ ᱡᱟᱦᱟᱸ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱢᱮᱱᱟᱜᱼᱟ, ᱩᱱᱠᱩ ᱜᱚᱱᱚ ᱥᱚᱝᱜᱚᱴᱷᱚᱱ ᱥᱟᱞᱟᱜ ᱨᱚᱯᱚᱲ ᱪᱟᱞᱟᱜ ᱠᱟᱱ ᱛᱟᱭᱟ, ᱨᱚᱯᱚᱲ ᱠᱟᱱᱟᱭ᱾ ᱟᱫᱚ ᱱᱤᱛᱚᱜ ᱟᱵᱚ ᱵᱮᱝᱜᱚᱞ ᱵᱷᱤᱛᱤᱨ ᱨᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱢᱟᱨᱟᱝ ᱧᱚᱜ ᱜᱮᱭᱟ, ᱢᱟᱨᱟᱝ ᱧᱚᱜ ᱞᱟᱹᱴᱩ ᱥᱚᱝᱜᱚᱴᱷᱚᱱ ᱠᱟᱱ ᱛᱟᱭᱟ᱾ ᱚᱱᱟ ᱥᱟᱶ ᱥᱟᱶᱛᱮ ᱛᱮᱦᱮᱧ ᱞᱟᱹᱭ ᱞᱟᱹᱭᱛᱮ 26ᱴᱤ ᱜᱚᱱᱚ ᱥᱚᱝᱜᱚᱴᱷᱚᱱ ᱱᱚᱰᱮ ᱠᱚ ᱢᱮᱥᱟ ᱟᱠᱟᱱᱟ ᱤᱭᱩᱱᱟᱭᱴᱮᱰ ᱯᱷᱳᱨᱟᱢ ᱨᱮ᱾ ᱟᱫᱚ ᱱᱚᱣᱟ ᱯᱷᱳᱨᱟᱢ ᱨᱮᱱ ᱦᱚᱸ ᱨᱚᱯᱚᱲ ᱠᱟᱛᱮᱫ ᱜᱮ ᱢᱤᱫ ᱛᱮ ᱡᱟᱛᱮ ᱦᱩᱭᱩᱜ ᱢᱟ, ᱚᱱᱟ ᱛᱮᱜᱮ ᱠᱤᱪᱷᱩ ᱚᱠᱛᱚ ᱞᱟᱜᱟᱣ ᱟᱠᱟᱱᱟ, ᱛᱚᱵᱮ ᱠᱟᱹᱢᱤ ᱦᱚᱨᱟ ᱫᱚ ᱪᱟᱞᱟᱜ ᱠᱟᱱᱟ᱾ ᱮᱠᱟᱞ, ᱮᱠᱟᱞ᱾ ᱚᱱᱟ ᱥᱟᱶᱛᱮ ᱜᱚᱢᱠᱮ, ᱱᱚᱣᱟ ᱤᱭᱩᱱᱤᱯᱷᱚᱨᱢ ᱥᱤᱵᱤᱞ ᱠᱳᱰ ᱨᱮᱱᱟᱜ ᱥᱚᱞᱦᱮ ᱰᱟᱦᱟᱨ ᱫᱚ ᱪᱮᱫ ᱦᱩᱭ ᱫᱟᱲᱮᱭᱟᱜᱼᱟ? ᱮᱠᱟᱞᱛᱮ ᱵᱟᱹᱛᱤᱞ ᱦᱚᱪᱚ ᱪᱷᱟᱲᱟ ᱫᱚ ᱠᱳᱱᱳ ᱡᱟᱭᱜᱟ ᱜᱮ ᱵᱟᱹᱱᱩᱜ ᱟᱹᱱᱤᱡ᱾ ᱱᱚᱣᱟ ᱡᱩᱫᱤ ᱵᱟᱝ ᱵᱚᱱ ᱵᱟᱹᱛᱤᱞᱟ, ᱚᱱᱟ ᱵᱟᱹᱭ ᱵᱟᱹᱭᱛᱮ ᱠᱮᱱᱥᱟᱨ ᱟᱡᱟᱨ ᱞᱮᱠᱟ ᱢᱤᱫ ᱫᱷᱟᱣ ᱡᱩᱫᱤ ᱵᱚᱞᱚᱱᱟ, ᱛᱟᱦᱚᱞᱮ ᱠᱷᱟᱱ ᱫᱚ ᱯᱩᱨᱟᱹ ᱜᱮ ᱩᱱᱤ ᱫᱚ ᱜᱚᱡ ᱩᱛᱟᱹᱨ ᱢᱮᱭᱟᱭ, ᱪᱟᱵᱟ ᱩᱛᱟᱹᱨ ᱢᱮᱭᱟᱭ᱾ ᱱᱚᱣᱟ ᱫᱚ ᱮᱠᱟᱞᱛᱮ ᱡᱟᱦᱟᱸ ᱞᱮᱠᱟ ᱛᱮᱜᱮ ᱚᱱᱟ ᱴᱮᱠᱟᱣ ᱫᱟᱨᱟᱢ ᱜᱮ ᱠᱟᱱᱟ᱾ ᱱᱚᱣᱟ ᱵᱟᱝ ᱵᱚᱞᱚ ᱦᱚᱪᱚ, ᱢᱟᱱᱮ ᱥᱤᱵᱤᱞ ᱠᱳᱰ ᱞᱟᱹᱜᱩ ᱜᱮ ᱵᱟᱝ ᱞᱟᱹᱜᱩ ᱦᱚᱪᱚᱣᱟᱭ ᱦᱩᱭᱩᱜᱼᱟ, ᱵᱟᱝᱠᱷᱟᱱ ᱫᱚ ᱚᱱᱟ ᱫᱚᱵᱚᱱ ᱪᱟᱵᱟ ᱩᱛᱟᱹᱨᱚᱜᱼᱟ᱾ ᱟᱹᱫᱤᱵᱟᱹᱥᱤ ᱜᱟᱛᱟᱠ ᱨᱮᱱ ᱡᱚᱛᱚ ᱮᱠᱫᱚᱢ ᱞᱟᱹᱭ ᱦᱩᱭᱮᱱ ᱫᱚ ᱦᱟᱥᱟ ᱡᱟᱭᱜᱟ ᱠᱷᱚᱱᱟᱜ ᱚᱱᱟ ᱫᱷᱚᱨᱚᱢ ᱠᱚᱨᱚᱢ ᱞᱟᱭ ᱞᱟᱠᱪᱟᱨ ᱡᱷᱚᱛᱚ ᱪᱟᱵᱟ ᱩᱛᱟᱹᱨᱚᱜ ᱛᱟᱵᱚᱱᱟ᱾ ᱦᱤᱡᱩᱜ ᱠᱟᱱ ᱫᱤᱱ ᱨᱮᱱ ᱟᱵᱚᱨᱮᱱ ᱯᱚ ᱯᱚᱝᱲᱟ ᱠᱚ ᱟᱫᱚ ᱱᱚᱣᱟ ᱫᱷᱩᱲᱤ ᱫᱷᱟᱹᱨᱛᱤ ᱨᱮ ᱟᱹᱫᱤᱵᱟᱹᱥᱤ ᱞᱮᱠᱟᱛᱮ ᱩᱯᱨᱩᱢ ᱮᱢᱚᱜ ᱜᱮᱠᱚ ᱢᱩᱥᱠᱤᱞᱚᱜᱼᱟ᱾ ᱮᱠᱟᱞ᱾ ᱚᱱᱟ ᱥᱟᱶᱛᱮ ᱜᱚᱢᱠᱮ, ᱱᱚᱣᱟ ᱦᱚᱸ ᱟᱸᱡᱚᱢᱚᱜ ᱠᱟᱱᱟ, ᱡᱟᱦᱟᱸ ᱞᱮᱠᱟ ᱦᱟᱸᱜ ᱢᱤᱫᱴᱟᱝ ᱮᱴᱟᱜ ᱡᱟᱹᱛᱤ ᱡᱟᱹᱛᱤ ᱠᱚ ᱵᱟᱯᱞᱟᱜ ᱠᱟᱱᱟ ᱠᱚ, ᱚᱱᱟ ᱵᱟᱯᱞᱟ ᱛᱟᱞᱟᱨᱮ ᱟᱭᱢᱟ ᱜᱟᱱ ᱟᱱᱟᱴ ᱧᱮᱞᱚᱜ ᱠᱟᱱᱟ᱾ ᱮᱱᱠᱷᱟᱱ ᱱᱚᱣᱟ ᱠᱷᱟᱹᱛᱤᱨ ᱜᱮ ᱥᱤᱵᱤᱞ ᱠᱳᱰ ᱞᱟᱹᱜᱩᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱤᱛᱚᱜ ᱢᱟᱛᱚ ᱥᱟᱱᱛᱟᱲ ᱡᱟᱦᱟᱸ ᱢᱮᱱᱟᱜ ᱠᱚᱣᱟ, ᱥᱟᱱᱛᱟᱲ ᱥᱟᱶᱛᱟ ᱨᱮᱱ, ᱩᱱᱠᱩ ᱦᱚᱸ ᱮᱴᱟᱜ ᱜᱟᱛᱟᱠ ᱨᱮᱠᱚ ᱪᱟᱞᱟᱜ ᱠᱟᱱᱟ᱾ ᱮᱱᱠᱷᱟᱱ ᱚᱱᱟ ᱛᱟᱞᱟᱨᱮ ᱟᱭᱢᱟ ᱜᱟᱱ ᱟᱱᱟᱴ ᱨᱮᱱᱟᱜ ᱥᱟᱢᱟᱝ ᱫᱟᱯᱨᱟᱢ ᱦᱩᱭᱩᱜ ᱠᱟᱱᱟ᱾ ᱵᱷᱟᱨᱚᱛ ᱫᱤᱥᱚᱢ ᱡᱮ ᱦᱤᱞᱳᱜ ᱥᱟᱫᱷᱤᱱ ᱮᱱᱟ, ᱥᱟᱫᱷᱤᱱ ᱯᱚᱨᱮ ᱛᱚ ᱥᱚᱝᱵᱤᱫᱷᱟᱱ ᱠᱚ ᱵᱮᱱᱟᱣ ᱠᱮᱫᱟ᱾ ᱦᱮᱸ, ᱵᱷᱟᱨᱚᱛ ᱵᱷᱟᱜᱽ ᱮᱱᱟ, ᱯᱟᱠᱤᱥᱛᱟᱱ ᱦᱩᱭᱱᱟ, ᱵᱟᱝᱞᱟᱫᱮᱥ ᱦᱩᱭᱱᱟ᱾ ᱟᱫᱚ ᱩᱱᱠᱩ ᱛᱚ ᱢᱤᱫᱴᱟᱝ ᱫᱷᱚᱨᱢᱤᱭᱚ ᱨᱟᱥᱴᱨᱚ ᱠᱚ ᱵᱮᱱᱟᱣ ᱮᱱᱟ ᱯᱟᱠᱤᱥᱛᱟᱱ, ᱵᱟᱝᱞᱟᱫᱮᱥ ᱢᱤᱫᱴᱟᱝ ᱫᱷᱚᱨᱢᱤᱭᱚ ᱨᱟᱥᱴᱨᱚ ᱠᱚ ᱵᱮᱱᱟᱣ ᱮᱱᱟ᱾ ᱠᱤᱱᱛᱩ ᱵᱷᱟᱨᱚᱛ ᱫᱤᱥᱚᱢ ᱨᱮᱭᱟᱜ ᱡᱚᱠᱷᱚᱱ ᱥᱚᱝᱵᱤᱫᱷᱟᱱ ᱚᱞ ᱮᱱᱟ, ᱩᱱ ᱡᱚᱠᱷᱚᱡ ᱫᱚ ᱞᱟᱹᱭ ᱦᱩᱭᱱᱟ ᱡᱮ ᱱᱚᱣᱟ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ᱾ ᱟᱫᱚ ᱱᱚᱰᱮ ᱫᱚ ᱵᱤᱵᱷᱤᱱᱱᱚ ᱫᱷᱚᱨᱚᱢ ᱨᱤᱱ ᱦᱚᱲ ᱠᱚ ᱛᱟᱦᱮᱱᱟ ᱮᱵᱚᱝ ᱟᱯᱟᱱ ᱟᱹᱯᱤᱱ ᱟᱠᱚᱣᱟᱜ ᱫᱷᱚᱨᱚᱢ ᱞᱟᱭ ᱞᱟᱠᱪᱟᱨ ᱟᱠᱚ ᱞᱮᱠᱟᱛᱮ ᱠᱚ ᱢᱟᱱᱟᱣ ᱵᱟᱛᱟᱣᱟ᱾ ᱚᱱᱟᱨᱮ ᱚᱠᱚᱭ ᱦᱚᱸ ᱮᱴᱟᱜ ᱫᱷᱚᱨᱚᱢ ᱨᱤᱱᱤᱡ ᱦᱚᱲ ᱵᱟᱭ ᱵᱟᱫᱷᱟᱭ ᱮᱢᱟᱭᱟᱭ ᱥᱮ ᱥᱚᱨᱠᱟᱨ ᱦᱚᱸ ᱵᱟᱭ ᱵᱟᱫᱷᱟᱭᱮᱭᱟᱭ᱾ ᱛᱟᱦᱞᱮ ᱱᱚᱜᱼᱚᱭ ᱡᱮ ᱦᱚᱠ ᱟᱹᱭᱫᱟᱹᱨ ᱮᱱᱟᱝ ᱮᱢ ᱟᱠᱟᱱ ᱛᱟᱦᱮᱸᱫ, ᱱᱚᱣᱟ ᱦᱚᱠ ᱟᱹᱭᱫᱟᱹᱨ ᱮᱢ ᱯᱚᱨᱮ ᱱᱤᱛᱚᱜ ᱡᱩᱫᱤ ᱚᱱᱟ ᱦᱚᱭᱛᱳ ᱠᱩᱥᱤᱵᱟᱥᱤ ᱛᱮ ᱡᱟᱦᱟᱸᱭ ᱮᱴᱟᱜ ᱫᱷᱚᱨᱚᱢ ᱨᱤᱱ ᱦᱚᱲ ᱥᱟᱞᱟᱜ ᱮ ᱵᱤᱦᱟ ᱵᱟᱯᱞᱟ ᱫᱟᱲᱮᱭᱟᱜᱼᱟ, ᱢᱮᱱᱠᱷᱟᱱ ᱵᱤᱦᱟ ᱵᱟᱯᱞᱟᱜᱼᱟᱭ ᱢᱮᱱᱛᱮ ᱛᱚ ᱟᱡᱟᱜ ᱥᱟᱶᱛᱟ ᱨᱮᱱᱟᱜ ᱢᱤᱫᱴᱟᱝ ᱞᱟᱭᱼᱞᱟᱠᱪᱟᱨ ᱟᱹᱨᱤᱪᱟᱹᱞᱤ ᱛᱚ ᱢᱮᱱᱟᱜ ᱛᱟᱭᱟ ᱱᱤᱡᱚᱥᱥᱚ᱾ ᱚᱱᱟ ᱟᱢᱟᱜ ᱩᱯᱨᱩᱢ ᱡᱩᱫᱤ ᱟᱢᱮᱢ ᱞᱮᱵᱫᱟ ᱞᱚᱴᱚᱢ ᱠᱟᱛᱮᱫ ᱮᱴᱟᱜ ᱦᱚᱲᱟᱜ ᱩᱯᱨᱩᱢ ᱛᱮᱢ ᱞᱮᱵᱮᱫ ᱪᱟᱞᱟᱜ ᱞᱟᱹᱜᱤᱫᱚᱜ ᱠᱟᱱᱟ, ᱛᱟᱦᱞᱮ ᱛᱮᱫᱚ ᱥᱟᱶᱛᱟ ᱨᱮᱭᱟᱜ ᱡᱟᱦᱟᱸ ᱩᱯᱨᱩᱢ ᱚᱱᱟ ᱵᱟᱝ ᱛᱟᱦᱮᱱᱟ᱾ ᱟᱵᱚ ᱵᱚᱱ ᱞᱟᱹᱭᱮᱜᱼᱟ ᱡᱮ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱱᱚᱣᱟ ᱫᱤᱥᱚᱢ ᱨᱤᱱ ᱢᱩᱞ ᱵᱟᱥᱤ ᱠᱟᱱᱟ ᱵᱚᱱ ᱟᱵᱚ, ᱛᱟᱦᱞᱮ ᱟᱢ ᱫᱚ ᱚᱱᱟ ᱢᱩᱞ ᱵᱟᱥᱤ ᱨᱮᱫᱚ ᱚᱠᱟᱨᱮᱢ ᱛᱟᱦᱮᱱ ᱠᱟᱱᱟ? ᱵᱟᱢ ᱛᱟᱦᱮᱸ ᱫᱟᱲᱮᱭᱟᱜ ᱠᱟᱱᱟ, ᱟᱢ ᱫᱚ ᱢᱤᱫᱚᱜ ᱠᱟᱱ ᱜᱮᱛᱟᱢᱟ ᱛᱟᱦᱞᱮ ᱡᱚᱛᱚ᱾ ᱚᱱᱟ ᱛᱮᱜᱮ ᱚᱱᱠᱟ ᱢᱤᱫ ᱵᱟᱹᱲᱤᱡ ᱫᱚ ᱦᱩᱭᱩᱜ ᱜᱮᱭᱟ ᱠᱤᱪᱷᱩ ᱫᱚ᱾ ᱮᱱᱛᱮ ᱨᱮᱦᱚᱸ ᱡᱮᱦᱮᱛᱩ ᱟᱵᱚ ᱢᱟᱹᱱᱢᱤ ᱠᱟᱱᱟ ᱵᱚᱱ, ᱢᱟᱹᱱᱢᱤ ᱞᱮᱠᱟᱛᱮ ᱱᱤᱡᱚᱥᱥᱚ ᱫᱷᱚᱨᱢᱤᱭᱚ ᱥᱟᱝᱥᱠᱨᱤᱛᱤᱠ ᱩᱯᱨᱩᱢ ᱫᱚ ᱵᱟᱧᱪᱟᱣ ᱫᱚᱦᱚ ᱜᱮ ᱮᱠᱟᱞ ᱞᱟᱹᱠᱛᱤ ᱠᱟᱱᱟ᱾ ᱮᱠᱟᱞ᱾ ᱮᱱᱠᱷᱟᱱ ᱛᱮᱦᱮᱧᱟᱜ ᱱᱚᱣᱟ ᱜᱟᱞᱢᱟᱨᱟᱣ ᱨᱮ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱤ ᱠᱚ, ᱚᱱᱟ ᱥᱟᱶᱛᱮ ᱡᱟᱦᱟᱸ ᱛᱤᱱᱟᱹᱜ ᱫᱤᱥᱩᱣᱟᱹ ᱠᱚ, ᱩᱱᱠᱩ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ? ᱛᱮᱦᱮᱧᱟᱜ ᱱᱚᱝᱠᱟᱱᱟᱜ ᱦᱤᱡᱩᱜ ᱠᱟᱱ ᱰᱟᱦᱟᱨ ᱨᱮ ᱥᱮ ᱱᱩᱱᱟᱹᱜ ᱜᱟᱱ ᱟᱱᱟᱴ ᱰᱟᱦᱟᱨ ᱨᱮ ᱪᱮᱫ ᱢᱮᱥᱮᱡᱽ ᱵᱤᱱ ᱮᱢᱟ ᱠᱚᱣᱟ UCC ᱤᱫᱤ ᱠᱟᱛᱮ? ᱯᱩᱭᱞᱩ ᱫᱚ ᱦᱩᱭᱩᱜ ᱠᱟᱱᱟ, ᱡᱟᱦᱟᱸᱭ ᱠᱚ ᱛᱮᱦᱮᱧ ᱥᱳᱥᱟᱞ ᱢᱤᱰᱤᱭᱟ ᱵᱟ ᱵᱤᱵᱷᱤᱱᱱᱚ ᱡᱟᱭᱜᱟ ᱢᱟᱫᱽᱫᱷᱚᱢ ᱛᱮ UCC ᱵᱟᱲᱟᱭ ᱵᱟᱠᱷᱨᱟ ᱛᱮᱵᱚᱱ ᱵᱟᱲᱟᱭ ᱧᱟᱢᱮᱫᱟ ᱡᱮ ᱪᱮᱫ ᱟᱱᱟᱴ ᱠᱟᱱᱟ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱵᱟᱠᱷᱨᱟ ᱛᱮ, ᱚᱱᱟ ᱡᱟᱦᱟᱸᱭ ᱠᱚ ᱵᱟᱝ ᱠᱚ ᱵᱟᱲᱟᱭᱟ, ᱢᱩᱨᱩᱠ ᱥᱩᱨᱩᱠ ᱦᱚᱲ ᱢᱮᱱᱟᱜ ᱠᱚᱣᱟ, ᱟᱹᱛᱩ ᱫᱤᱥᱚᱢ ᱨᱮᱱ ᱢᱟᱹᱡᱷᱤ ᱵᱟᱵᱟ ᱠᱷᱚᱱ ᱟᱹᱛᱩ ᱜᱩᱱᱤ ᱜᱩᱨᱤᱵ ᱠᱚ ᱢᱮᱱᱟᱜ ᱠᱚ ᱛᱟᱵᱚᱱᱟ, ᱩᱱᱠᱩ ᱦᱚᱸᱵᱚᱱ ᱵᱟᱲᱟᱭ ᱦᱚᱪᱚ ᱠᱚᱣᱟ, ᱩᱱᱠᱩ ᱚᱱᱟ ᱵᱟᱠᱷᱨᱟ ᱛᱮ ᱪᱮᱸᱜᱷᱟᱣᱱᱟ᱾ 2 ᱱᱚᱢᱵᱚᱨ ᱦᱩᱭᱩᱜ ᱠᱟᱱ ᱛᱟᱵᱚᱱᱟ, ᱡᱟᱦᱟᱸ ᱡᱟᱦᱟᱸ ᱟᱹᱫᱤᱵᱟᱹᱥᱤ ᱜᱚᱱᱚ ᱥᱚᱝᱜᱚᱴᱷᱚᱱ ᱠᱚ ᱟᱱᱫᱳᱞᱚᱱ ᱠᱚ ᱥᱟᱯᱲᱟᱣ ᱞᱟᱹᱜᱤᱫᱚᱜ ᱠᱟᱱᱟ, ᱚᱱᱟᱨᱮ ᱟᱵᱚ ᱵᱷᱤᱛᱤᱨ ᱨᱮᱱᱟᱜ, ᱢᱟᱱᱮ ᱵᱷᱤᱛᱤᱨ ᱨᱮ ᱡᱟᱦᱟᱸ ᱜᱮ ᱨᱟᱡᱽᱱᱳᱭᱛᱤᱠ ᱩᱯᱨᱩᱢ ᱛᱟᱦᱮᱱᱟ, ᱟᱵᱚ ᱫᱚ ᱵᱮᱥᱤᱨ ᱵᱷᱟᱜᱽ ᱨᱟᱡᱽᱱᱳᱭᱛᱤᱠ ᱩᱯᱨᱩᱢ ᱛᱮᱜᱮ ᱵᱚᱱ ᱵᱤᱵᱷᱟᱡᱚᱱ ᱟᱠᱟᱱᱟ᱾ ᱱᱚᱣᱟ ᱨᱟᱡᱽᱱᱳᱭᱛᱤᱠ ᱩᱯᱨᱩᱢ ᱵᱟᱫ ᱦᱚᱴᱚ ᱠᱟᱛᱮ, ᱵᱟᱹᱜᱤ ᱠᱟᱛᱮ, ᱢᱤᱫ ᱥᱟᱢᱮᱞᱟᱭ ᱛᱮ ᱡᱟᱦᱟᱸ ᱨᱮ ᱡᱟᱹᱛᱤ ᱥᱚᱛᱛᱟ ᱨᱮᱱᱟᱜ ᱠᱟᱛᱷᱟ ᱛᱟᱦᱮᱱ ᱠᱟᱱᱟ, ᱡᱟᱹᱛᱤ ᱨᱮᱱᱟᱜ ᱚᱥᱛᱤᱛᱛᱚ ᱵᱟᱧᱪᱟᱣ ᱨᱮᱱᱟᱜ ᱵᱤᱥᱚᱭ ᱛᱟᱦᱮᱱ ᱠᱟᱱᱟ, ᱚᱸᱰᱮ ᱫᱚ ᱡᱷᱚᱛᱚ ᱠᱤᱪᱷᱩ ᱵᱟᱫ ᱦᱚᱴᱚ ᱠᱟᱛᱮ ᱚᱱᱟ ᱠᱟᱹᱢᱤ ᱨᱮ ᱜᱚᱲᱚ ᱮᱢ ᱫᱚᱨᱠᱟᱨ ᱠᱟᱱᱟ᱾ ᱚᱱᱟᱛᱮ ᱛᱟᱢᱟᱢ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱧ ᱢᱮᱛᱟᱣ ᱠᱟᱱᱟ ᱡᱮ ᱟᱵᱚ ᱯᱩᱭᱞᱩ ᱟᱵᱚᱣᱟᱜ ᱞᱮᱠᱟᱛᱮ ᱵᱟᱧᱪᱟᱜ ᱡᱩᱫᱤ ᱵᱚᱱ ᱠᱷᱚᱡᱚᱜ ᱠᱟᱱᱟ, ᱛᱟᱦᱚᱞᱮ ᱠᱷᱟᱱ ᱫᱚ ᱫᱮᱞᱟ ᱟᱵᱚ ᱢᱤᱫ ᱠᱟᱛᱮ ᱚᱱᱟ ᱞᱟᱹᱲᱦᱟᱹᱭ ᱵᱚᱱ ᱡᱟᱹᱨᱤᱭᱟ ᱟᱨ ᱚᱱᱟᱨᱮ ᱡᱷᱚᱛᱚ ᱦᱚᱲ ᱜᱚᱲᱚ ᱵᱚᱱ ᱮᱢᱚᱜᱼᱟ᱾ ᱡᱚᱦᱟᱨ᱾ ᱟᱭᱢᱟ ᱥᱟᱨᱦᱟᱣ ᱜᱚᱢᱠᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱡᱟᱦᱟᱸ ᱞᱮᱠᱟ ᱵᱚᱱ ᱵᱟᱲᱟᱭ ᱠᱮᱫᱟ, ᱱᱚᱣᱟ ᱤᱭᱩᱱᱤᱯᱷᱚᱨᱢ ᱥᱤᱵᱤᱞ ᱠᱳᱰ ᱟᱵᱚ ᱠᱚ ᱞᱟᱹᱜᱤᱫ ᱛᱤᱱᱟᱹᱜ ᱠᱷᱟᱛᱨᱟ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱡᱩᱫᱤ ᱡᱟᱦᱟᱸ ᱨᱮᱜᱮ ᱦᱟᱸᱜ ᱡᱟᱦᱟᱸ ᱞᱮᱠᱟᱱᱟᱜ ᱵᱤᱨᱳᱫᱷ ᱠᱚ ᱯᱨᱚᱫᱚᱨᱥᱚᱱᱚᱭᱟ, ᱟᱥᱚᱜ ᱟᱹᱧ ᱚᱸᱰᱮ ᱜᱚᱲᱚ ᱵᱚᱱ ᱮᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱚᱱᱟ ᱥᱟᱶᱛᱮ ᱜᱚᱢᱠᱮ ᱟᱹᱵᱤᱱ ᱦᱚᱸ ᱡᱚᱦᱟᱨ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱮᱸ, ᱦᱮᱸ, ᱡᱚᱦᱟᱨ ᱜᱮ, ᱡᱚᱦᱟᱨ ᱜᱮ᱾